ᱤᱭᱟᱹ, ᱵᱩᱡᱷᱟᱹᱣ ᱠᱮᱜᱼᱟᱢ ᱪᱟ? ᱚᱱᱟ ᱦᱟᱹᱛᱤᱢᱟᱨᱟ ᱟᱹᱛᱩ ᱢᱟᱞᱟᱝ ᱦᱮᱡ ᱟᱠᱟᱱ ᱜᱮ ᱜᱟᱹᱲᱤᱭᱟ ᱥᱮᱱ᱾ ᱚᱸᱰᱮ ᱤᱧ ᱢᱤᱫᱴᱟᱝ ᱠᱩᱲᱤᱧ ᱠᱩᱥᱤ ᱟᱠᱟᱣᱫᱮᱭᱟ, ᱵᱩᱡᱷᱟᱹᱣ, ᱤᱧᱟᱹᱜ ᱢᱚᱱᱮᱨ ᱠᱟᱛᱷᱟ ᱛᱤᱥ ᱦᱚᱸ ᱵᱟᱹᱧ ᱞᱟᱹᱭ ᱠᱟᱣᱫᱮᱭᱟ, ᱵᱩᱡᱷᱟᱹᱣ ᱠᱮᱜᱼᱟᱢ᱾ ᱛᱮᱦᱮᱧ ᱚᱸᱰᱮ ᱱᱟᱦᱟᱜ ᱜᱟᱹᱲᱤᱭᱟ ᱥᱮᱱ ᱞᱟᱝ ᱵᱚᱞᱚᱱᱟ ᱟᱨ ᱤᱧᱟᱹᱜ ᱢᱚᱱᱮᱨ ᱠᱟᱛᱷᱟᱧ ᱞᱟᱹᱭᱟᱭᱟ᱾ ᱨᱮᱵᱮᱱ ᱠᱟᱱᱟᱭ ᱥᱮ ᱵᱟᱝᱟ, ᱫᱮᱠᱷᱟ ᱡᱟᱵᱮ, ᱵᱩᱡᱷᱟᱹᱣ ᱠᱮᱜᱼᱟᱢ᱾ ᱚᱸᱰᱮ ᱦᱟᱸᱜ ᱞᱟᱝ ᱪᱮᱫ ᱦᱩᱭᱩᱜᱼᱟ, ᱧᱮᱞ ᱦᱩᱭᱩᱜᱼᱟ, ᱵᱩᱡᱷᱟᱹᱣ ᱠᱮᱜᱼᱟᱢ᱾ ᱟᱨ ᱴᱷᱤᱠ ᱜᱮᱭᱟ᱾ ᱪᱚᱞᱚ ᱞᱟᱝ᱾ ᱦᱳᱭ, ᱟᱹᱞᱤᱧ ᱠᱟᱹᱴᱤᱡ ᱵᱟᱨᱦᱮ ᱥᱮᱫ ᱞᱤᱧ ᱵᱟᱨᱦᱮ, ᱪᱟᱞᱟᱜᱼᱟ᱾ ᱫᱩ ᱪᱟᱞᱟᱜ ᱵᱮᱱ, ᱤᱧ ᱢᱟᱲᱟᱝ ᱦᱟᱛᱟᱲᱚᱜ ᱠᱟᱱᱟ᱾ ᱦᱳᱭ, ᱴᱷᱤᱠ, ᱦᱳᱭ᱾ ᱵᱚᱞᱮ, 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 ᱮ ᱵᱚᱞᱮ, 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 ᱵᱚᱞᱮ᱾ ᱮᱭᱟ, ᱮᱭᱟ, ᱱᱚᱣᱟ ᱚᱲᱟᱜ ᱨᱮᱜᱮ ᱛᱮᱦᱮᱧ ᱦᱟᱯᱮ ᱱᱚᱰᱮ ᱜᱮ ᱵᱚᱞᱚ ᱞᱮᱱ ᱜᱤᱧ᱾ ᱱᱚᱰᱮ ᱜᱮ ᱜᱟᱹᱲᱤᱧ ᱟᱥᱮᱱ ᱞᱮᱠᱚ ᱜᱮ᱾ ᱵᱚᱞᱮ, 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 ᱵᱚᱞᱮ᱾ ᱮᱭᱟ, ᱱᱚᱜᱼᱚᱭ ᱫᱩᱣᱟᱹᱨ ᱱᱚᱰᱮ ᱜᱮ᱾ ᱵᱚᱞᱮ, ᱵᱚᱞᱮ, ᱵᱚᱞᱮ᱾ ᱵᱷᱤᱛᱟᱹᱨ ᱨᱮ ᱢᱟ ᱛᱟᱝ ᱦᱟᱺᱰᱤ, ᱫᱩᱣᱟᱹᱨ ᱨᱮ ᱢᱟ ᱵᱚᱰᱚᱡ ᱥᱚᱰᱚᱡ᱾ ᱫᱤᱞᱮ ᱢᱟᱡᱟ ᱱᱟᱹᱭ ᱫᱷᱚᱨᱚᱢ, ᱵᱚᱲᱚ ᱫᱷᱚᱨᱚᱢ ᱦᱟᱵᱮ, ᱢᱟᱡᱟᱢ ᱵᱚᱲᱚ ᱫᱷᱚᱨᱚᱢ ᱦᱟᱵᱮ᱾ ᱫᱤᱧ ᱰᱟᱝ ᱫᱤᱧ ᱞᱩᱴᱠᱩ ᱞᱩᱴᱩᱢ, ᱟᱨ ᱵᱷᱮᱸᱰᱟᱝ ᱰᱟᱝ ᱵᱷᱮᱸᱰᱟᱝ ᱠᱟᱠᱲᱟ ᱨᱟᱥᱮ᱾ ᱤᱧ ᱞᱟᱸᱜᱟ ᱪᱟᱵᱟᱭᱮᱱ ᱫᱚ᱾ ᱮᱠᱞᱟ ᱛᱮᱭᱟ ᱵᱟᱹᱧ ᱜᱟᱱ ᱫᱟᱲᱮᱭᱟᱜ ᱠᱟᱱ ᱫᱚ ᱥᱮᱨᱮᱧ ᱫᱚ᱾ ᱚ, ᱦᱟᱹᱱᱤ ᱦᱟᱱᱛᱮ ᱨᱮ ᱪᱟᱸᱫ᱾ ᱮ ᱪᱟᱸᱫ, ᱦᱤᱡᱩᱜ ᱢᱮ, ᱦᱮᱡ ᱞᱮᱱ ᱢᱮ, ᱦᱮᱡ ᱞᱮᱱ ᱢᱮ, ᱦᱤᱡᱩᱜ ᱢᱮ᱾ ᱭᱟ, ᱜᱚᱲᱚᱣᱟᱹᱧ ᱢᱮ ᱥᱮᱨᱮᱧ ᱠᱟᱹᱡ᱾ ᱦᱤᱡᱩᱜ ᱛᱟᱞᱟᱝ ᱢᱮ, ᱦᱤᱡᱩᱜ ᱛᱟᱞᱟᱝ ᱢᱮ, ᱦᱤᱡᱩᱜ ᱢᱮ, ᱦᱤᱡᱩᱜ ᱢᱮ᱾ ᱞᱟᱸᱫᱟ ᱫᱟᱲᱮ ᱢᱮ᱾ ᱢᱟ ᱠᱟᱹᱡ ᱥᱮᱨᱮᱧ ᱜᱚᱲᱚᱣᱟᱹᱧ ᱛᱟᱞᱟᱝ ᱢᱮ᱾ ᱜᱟᱛᱮ᱾ ᱢᱟᱥᱮ, ᱚᱠᱟ ᱞᱮᱠᱟ ᱠᱚ ᱥᱮᱨᱮᱧ ᱫᱚ? ᱤᱭᱟᱹᱭᱟ᱾ ᱚᱠᱟ ᱞᱮᱠᱟ? ᱢᱤᱫᱴᱮᱱ ᱤᱭᱟᱹ ᱛᱚ᱾ ᱟᱢ ᱜᱮ ᱞᱟᱹᱭ ᱢᱮ᱾ ᱤᱭᱟᱹ᱾ ᱮᱢ ᱠᱷᱟᱱ ᱫᱚ ᱮᱢᱟ ᱞᱮᱯᱮ ᱜᱳ᱾ ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱦᱟᱯᱮᱭᱟ᱾ ᱠᱚᱪᱟ ᱨᱤᱱᱤᱡ ᱯᱩᱸᱰ ᱥᱟᱺᱰᱤ ᱞᱮ ᱡᱚᱢᱮ ᱛᱟᱯᱮᱭᱟ᱾ ᱵᱚᱥᱛᱟ ᱵᱚᱥᱛᱟ ᱪᱟᱣᱞᱮ ᱦᱚᱸᱞᱮ ᱡᱚᱢ ᱪᱟᱵᱟᱭ ᱛᱟᱯᱮ᱾ ᱫᱤᱱ ᱛᱤᱧ ᱫᱟᱝ ᱛᱤᱧ ᱞᱩᱴᱠᱩ ᱞᱩᱴᱩᱢ, ᱵᱮᱸᱫᱟᱝ ᱫᱟᱝ ᱵᱮᱸᱫᱟᱝ ᱠᱟᱠᱲᱟ ᱨᱟᱥᱮ᱾ ᱨᱚᱦᱚᱲ ᱨᱚᱦᱚᱲ ᱫᱟᱨᱮ ᱨᱮ ᱛᱩᱲᱩ ᱛᱩᱲᱩ ᱠᱤᱱ ᱠᱩᱯᱩᱫᱮᱵ ᱟᱠᱟᱱ᱾ ᱨᱚᱦᱚᱲ ᱨᱚᱦᱚᱲ ᱫᱟᱨᱮ ᱛᱩᱲᱩ ᱛᱩᱲᱩ ᱠᱤᱱ ᱠᱩᱯᱩᱫᱮᱵ ᱟᱠᱟᱱ᱾ ᱢᱚᱬᱮ ᱥᱮᱠᱟ ᱵᱤᱲᱭᱟᱹ ᱛᱤᱧ ᱞᱮᱵᱫᱟ ᱞᱮᱫᱮ, ᱢᱚᱬᱮ ᱥᱮᱠᱟ ᱵᱩᱲᱤᱭᱟᱹ ᱦᱚᱱᱟᱭ ᱯᱟᱥᱠᱟ ᱯᱟᱥᱩᱲ ᱠᱮ᱾ ᱫᱤᱧ ᱫᱟᱝ ᱫᱤᱧ ᱞᱩᱴᱠᱩ ᱞᱩᱴᱩᱢ, ᱟᱨ ᱵᱮᱸᱫᱟᱝ ᱫᱟᱝ ᱵᱮᱸᱫᱟᱝ ᱠᱟᱠᱲᱟ ᱪᱟᱭᱞᱚ᱾ ᱡᱟᱱᱮ ᱵᱩᱥᱩᱵ ᱠᱚᱴᱟ ᱠᱚᱴᱟ ᱨᱤᱥᱟᱹ ᱥᱤᱢᱤᱧ ᱠᱚᱴᱟ ᱧᱟᱢᱟ᱾ ᱡᱟᱱᱮ ᱵᱩᱥᱩᱵ ᱠᱚᱴᱟ ᱠᱚᱴᱟ ᱨᱤᱥᱟᱹ ᱥᱤᱢᱤᱧ ᱠᱚᱴᱟ ᱧᱟᱢᱟ᱾ ᱩᱱᱤ ᱥᱤᱢ ᱢᱚᱬᱮ ᱜᱟᱸᱰᱟᱭ ᱵᱤᱞᱤᱭᱟᱫᱤᱧ᱾ ᱡᱷᱟᱸᱡᱽᱲᱟ ᱞᱟᱴᱟ ᱛᱩᱭᱩ ᱢᱟᱱᱟᱭ ᱥᱟᱜᱟᱲ ᱠᱮᱫᱮ ᱥᱤ᱾ ᱛᱤᱸᱜᱩ ᱛᱤᱸᱜᱩ ᱛᱤ ᱞᱟᱸᱜᱟ ᱪᱟᱵᱟᱭᱮᱱᱟ᱾ ᱠᱟᱹᱡ ᱫᱩᱲᱩᱵ ᱠᱟᱛᱮ ᱞᱟᱝ ᱤᱭᱟᱹᱭᱟ᱾ ᱮ ᱜᱚ, ᱢᱮᱱᱟᱜ ᱯᱮᱭᱟ ᱥᱮ ᱵᱟᱝᱟ ᱚᱲᱟᱜ ᱠᱚᱨᱮ ᱫᱚ? ᱥᱮᱴᱮᱨᱮᱱ ᱫᱚᱞᱮ ᱜᱟᱹᱲᱤ, ᱱᱩᱭ ᱨᱩᱯᱤ ᱢᱟᱹᱭ ᱢᱟᱭ ᱞᱟᱸᱜᱟ ᱪᱟᱵᱟᱭᱮᱱᱟ ᱫᱚᱱ ᱫᱚᱱ ᱛᱮ᱾ ᱫᱟᱜ ᱠᱚ ᱛᱮᱛᱟᱝ ᱪᱟᱵᱟ ᱠᱮᱫᱮᱭᱟ᱾ ᱟᱞᱮ ᱫᱚ ᱱᱚᱜᱼᱚ ᱱᱚᱛᱮ ᱨᱮᱜᱮ᱾ ᱢᱟ ᱱᱚᱛᱮ ᱨᱮᱜᱮ ᱫᱩᱲᱩᱵ ᱛᱟᱞᱟᱝ ᱢᱮ᱾ ᱮᱱᱠᱷᱟᱱ ᱫᱚ ᱮᱢᱟ ᱞᱮᱯᱮ ᱜᱚ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱦᱟᱯᱮᱭᱟ᱾ ᱠᱚᱪᱟ ᱨᱤᱱᱤᱡ ᱯᱩᱸᱰ ᱥᱟᱺᱰᱤ ᱦᱚᱸᱞᱮ ᱡᱚᱢ ᱪᱟᱵᱟᱭᱮ ᱛᱟᱯᱮ᱾ ᱫᱤᱧ ᱫᱟᱝ ᱫᱤᱧ ᱞᱩᱴᱠᱩ ᱞᱩᱴᱩᱢ, ᱟᱨ ᱵᱷᱮᱸᱫᱟᱝ ᱫᱟᱝ ᱵᱷᱮᱸᱫᱟᱝ ᱠᱟᱠᱲᱟ ᱨᱟᱥᱮ᱾ ᱮ ᱜᱚ, ᱛᱤᱱᱟᱹᱜ ᱥᱟᱺᱜᱤᱧ ᱨᱮ ᱢᱮᱱᱟᱜ ᱯᱮᱭᱟ? ᱱᱩᱭ ᱨᱩᱯᱤ ᱢᱟᱹᱭ ᱢᱟᱭ ᱞᱟᱸᱜᱟ ᱪᱟᱵᱟᱭᱮᱱ ᱫᱚ, ᱫᱟᱜ ᱠᱚ ᱛᱮᱛᱟᱝ ᱪᱟᱵᱟ ᱠᱮᱫᱮᱭᱟ᱾ ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱪᱟᱝ ᱯᱤᱴᱷᱟᱹ, ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱪᱟᱝ ᱯᱤᱴᱷᱟᱹ, ᱤᱧ ᱫᱚ ᱵᱟᱝ ᱨᱮᱦᱚᱸ ᱨᱩᱯᱤ ᱮᱢᱟᱭ ᱯᱮ᱾ ᱠᱟᱠᱟᱲ ᱪᱟᱝ ᱯᱤᱴᱷᱟᱹ ᱦᱚᱸᱭ ᱠᱩᱥᱤᱭᱟᱜ ᱜᱮ᱾ ᱫᱤᱧ ᱫᱟᱝ ᱫᱤᱧ ᱞᱩᱴᱠᱩ ᱞᱩᱴᱩᱢ, ᱟᱨ ᱵᱷᱮᱸᱫᱟᱝ ᱫᱟᱝ ᱵᱷᱮᱸᱫᱟᱝ ᱠᱟᱠᱲᱟ ᱪᱟᱭᱞᱚ᱾ ᱦᱟᱱᱮ ᱩᱭᱦᱟᱹᱨ ᱢᱮ ᱵᱩᱰᱷᱤ ᱧᱟᱯᱟᱢ ᱞᱮᱱ ᱫᱚ, ᱦᱟᱱᱮ ᱵᱩᱰᱷᱤ ᱢᱮ ᱵᱩᱰᱷᱤ ᱧᱟᱯᱟᱢ ᱞᱮᱱ ᱫᱚ, ᱦᱟᱱᱮ ᱦᱟᱱᱟ ᱵᱟᱹᱞᱤ ᱜᱟᱹᱰᱭᱟᱹ ᱦᱟᱴ ᱨᱮ, ᱚᱸᱰᱮ ᱜᱮ ᱟᱞᱟᱝ ᱧᱟᱯᱟᱢ ᱨᱚᱯᱚᱲ ᱞᱮᱱ, ᱚᱸᱰᱮ ᱜᱮ ᱟᱞᱟᱝ ᱢᱟᱞᱟᱝ ᱧᱮᱯᱮᱞ ᱨᱚᱯᱚᱲ ᱞᱮᱱ, ᱫᱤᱧ ᱫᱟᱝ ᱫᱤᱧ ᱰᱩᱵᱠᱩ ᱰᱩᱵᱩᱞ, ᱵᱷᱮᱸᱫᱟᱝ ᱫᱟᱝ ᱵᱷᱮᱸᱫᱟᱝ ᱠᱟᱠᱲᱟ ᱨᱟᱥᱮ᱾ ᱮᱜᱳ, ᱛᱤᱱᱟᱹᱝ ᱥᱟᱺᱜᱤᱧ ᱨᱮ ᱢᱮᱱᱟᱜ ᱯᱮᱭᱟ? ᱱᱩᱭ ᱨᱩᱯᱤ ᱢᱟᱹᱭ ᱢᱟ ᱞᱟᱸᱜᱟ ᱪᱟᱵᱟᱭᱮᱱ ᱫᱚ᱾ ᱟᱫᱚ ᱠᱟᱹᱡ ᱫᱟᱜ ᱫᱚ ᱮᱢᱟᱭ ᱯᱮ, ᱟᱨ ᱵᱟᱠᱷᱟᱱ ᱱᱩᱭ ᱡᱚᱢᱟᱜ ᱠᱚ ᱠᱚᱭ ᱠᱚ ᱮᱢᱟᱭ ᱯᱮ᱾ ᱟᱨ ᱥᱮ ᱞᱟᱸᱜᱟ ᱪᱟᱵᱟᱭᱮᱱᱟᱞᱮ᱾ ᱟᱹᱜᱩ ᱜᱚᱫ ᱟᱠᱟᱫ ᱠᱚ ᱱᱤᱛᱚᱜ ᱫᱚ᱾ ᱱᱟᱯᱟᱭ ᱠᱟᱛᱷᱟ ᱜᱮ᱾ ᱟᱨ ᱤᱭᱟᱹ ᱠᱚ ᱵᱟᱯᱮ ᱟᱹᱜᱩᱭᱟ? ᱢᱮᱱᱟᱜ ᱫᱚ᱾ ᱤᱭᱟᱹ, ᱪᱟᱠᱷᱱᱟ? ᱪᱟᱠᱷᱱᱟ ᱠᱚ ᱟᱹᱜᱩᱭ ᱯᱮ᱾ ᱪᱟᱠᱷᱱᱟ ᱠᱚ᱾ ᱮᱭᱟ, ᱟᱹᱰᱤ ᱮᱴᱟᱜ ᱜᱮ ᱫᱚᱭᱟ ᱧᱮᱞᱮ ᱠᱟᱱ ᱫᱚ᱾ ᱮᱭ, ᱩᱱᱤ ᱫᱚ ᱤᱧ ᱟᱹᱰᱤ ᱫᱤᱱ ᱠᱷᱚᱱᱤᱧ ᱱᱚᱡᱚᱨ ᱟᱠᱟᱫᱮᱭᱟ, ᱟᱢ ᱫᱚ ᱟᱞᱚᱢ ᱱᱚᱡᱚᱨᱟᱭᱟ᱾ ᱮᱭᱟ, ᱤᱧᱤᱡ ᱫᱩᱞᱟᱹᱲᱤ ᱠᱟᱱᱟᱭᱟ᱾ ᱚᱱᱟ ᱩᱭᱦᱟᱹᱨ ᱛᱮᱜᱮ ᱛᱮᱦᱮᱧ ᱫᱚ ᱱᱚᱰᱮ ᱜᱟᱹᱲᱤᱭᱟ ᱥᱮᱱ ᱤᱧ ᱦᱮᱡ ᱟᱠᱟᱱᱟ᱾ ᱛᱮᱦᱮᱧ ᱫᱚ ᱤᱧᱤᱧ ᱯᱚᱴᱟᱣᱮᱭᱟ ᱱᱩᱭ, ᱵᱩᱡᱷᱟᱹᱣ ᱠᱮᱫᱟ᱾ ᱟᱹᱰᱤ ᱫᱤᱱ ᱠᱷᱚᱱᱟᱜ ᱱᱚᱣᱟ ᱤᱧ ᱵᱷᱩᱞᱟᱹᱣ ᱞᱟᱹᱜᱤᱫ, ᱢᱟᱱᱮ, ᱢᱚᱱᱮ ᱠᱟᱛᱷᱟ ᱵᱟᱹᱧ ᱞᱟᱹᱭ ᱫᱟᱲᱮ ᱠᱟᱣᱫᱮᱭᱟ᱾ ᱛᱮᱦᱮᱧ ᱫᱚᱧ ᱞᱟᱹᱭᱟᱭᱟ, ᱱᱩᱭ ᱫᱚᱧ ᱯᱚᱴᱟᱣᱮᱭᱟ᱾ ᱥᱟᱲᱟ ᱱᱚᱣᱟ ᱚᱲᱟᱜ ᱨᱮ ᱥᱟᱲᱟ ᱵᱟᱠᱚ ᱦᱮᱡ ᱦᱚᱪᱚᱣᱟᱜᱼᱟ, ᱵᱩᱡᱷᱟᱹᱣ ᱠᱮᱫᱟ᱾ ᱢᱟᱱᱮ ᱞᱟᱹᱭᱟᱠᱚ, ᱵᱷᱩᱞᱟᱹᱣ ᱜᱚᱫᱮ ᱛᱟᱞᱮᱭᱟ ᱠᱚ, ᱪᱤᱠᱟᱹ᱾ ᱛᱮᱦᱮᱧ ᱪᱮᱫ ᱥᱩᱡᱳᱜᱽ ᱧᱟᱢ ᱟᱠᱟᱱᱟ, ᱵᱩᱡᱷᱟᱹᱣ ᱥᱮ? ᱴᱷᱤᱠ ᱜᱮᱭᱟ, ᱛᱮᱦᱮᱧ ᱞᱮᱠᱟᱱ ᱥᱩᱡᱳᱜᱽ ᱫᱚ ᱤᱧ ᱫᱚ ᱟᱫᱚ ᱵᱟᱹᱧ ᱦᱟᱛᱚ ᱪᱷᱟᱲᱟᱭᱟ᱾ ᱜᱟᱛᱮ, ᱛᱮᱦᱮᱧ ᱧᱮᱞ ᱢᱮ ᱱᱟᱜ᱾ Oh no! ᱫᱮᱜᱚ, ᱟᱹᱜᱩᱭ ᱯᱮ᱾ ᱟᱨ ᱪᱮᱫ ᱠᱚ ᱢᱮᱱᱟ? ᱤᱭᱟᱹ, ᱱᱚᱣᱟ ᱢᱟᱯᱮ ᱟᱹᱜᱩ ᱠᱮᱭᱟ᱾ ᱤᱭᱟᱹ, ᱟᱞᱮ ᱫᱚ ᱠᱟᱹᱡ ᱤᱭᱟᱹ, ᱢᱚᱪᱟ ᱠᱚᱞᱮ ᱟᱹᱨᱩᱵᱚᱜ ᱫᱚ᱾ ᱠᱷᱟᱹᱞᱤ ᱡᱚᱸᱫᱽᱨᱟ ᱢᱚᱪᱟ ᱛᱮᱜᱮ ᱟᱨ ᱱᱚᱣᱟ ᱧᱩ ᱜᱟᱱᱚᱜᱼᱟ ᱥᱮ ᱡᱚᱢ ᱜᱟᱱᱚᱜᱼᱟ? ᱫᱮ, ᱱᱚᱰᱮ᱾ ᱨᱚᱦᱚᱲ ᱠᱷᱟᱹᱡᱟᱹᱲᱤ᱾ ᱫᱮ, ᱱᱚᱜᱼᱚ ᱱᱚᱰᱮ᱾ ᱱᱚᱰᱮ ᱟᱹᱜᱩᱭ ᱯᱮ᱾ ᱱᱚᱜᱼᱚ ᱱᱚᱰᱮ ᱫᱚᱦᱚᱭ ᱯᱮ᱾ ᱮᱴᱟᱜ ᱜᱮ ᱛᱮᱦᱮᱧ᱾ ᱟᱫᱚ, ᱫᱮ, ᱞᱚᱴᱟ ᱨᱮ ᱠᱟᱹᱡ ᱫᱟᱜ ᱟᱹᱜᱩᱭ ᱯᱮ᱾ ᱟᱹᱨᱩᱵ ᱧᱚᱜ ᱦᱩᱭᱩᱜᱼᱟ᱾ ᱠᱟᱛᱷᱟ ᱞᱮᱠᱟ ᱢᱟ᱾ ᱟᱪᱪᱷᱟ, ᱛᱮᱦᱮᱧ ᱫᱚ ᱦᱚᱸ᱾ ᱱᱩᱠᱤᱱ ᱚᱠᱟ ᱞᱮᱠᱟᱱ ᱤᱭᱟᱹᱭᱟ? ᱱᱚᱣᱟ ᱫᱚ ᱦᱩᱭᱩᱜ ᱠᱟᱱᱟ, ᱛᱮᱦᱮᱧ ᱫᱚ ᱢᱟᱱᱮ ᱦᱩᱭᱩᱜ ᱠᱟᱱᱟ ᱜᱟᱹᱲᱤ ᱟᱥᱮᱱ᱾ ᱛᱮᱦᱮᱧ ᱫᱚ ᱡᱟᱦᱟᱸ ᱨᱮᱜᱮ ᱪᱟᱞᱟᱜ ᱫᱚ ᱵᱟᱠᱚ ᱢᱟᱱᱟᱭᱟ᱾ ᱡᱟᱦᱟᱸ ᱨᱮᱜᱮ ᱠᱚ ᱪᱟᱞᱟᱣ ᱦᱚᱪᱚᱣᱟᱜᱼᱟ ᱟᱨ ᱠᱚ ᱜᱟᱹᱲᱤ ᱱᱚᱝᱠᱟ ᱨᱩᱯᱤ ᱢᱟᱹᱭ ᱠᱚ ᱫᱚ ᱠᱟᱹᱡ ᱠᱚᱭ ᱫᱚᱠᱚ ᱮᱢᱟ ᱠᱚ ᱜᱮᱭᱟ᱾ ᱭᱟ ᱵᱟᱹᱵᱩ ᱭᱟ, ᱛᱤᱥ ᱦᱚᱸ ᱵᱟᱹᱵᱤᱱ ᱦᱮᱡ ᱵᱟᱲᱟᱜᱼᱟ ᱟᱹᱵᱤᱱ ᱢᱟ᱾ ᱟᱫᱚ ᱛᱮᱦᱮᱧ ᱫᱚ ᱤᱭᱟᱹ ᱫᱚ ᱜᱟᱹᱲᱤ ᱫᱚ᱾ ᱢᱟᱱᱮ ᱵᱤᱱ ᱟᱥᱮᱱ ᱟᱹᱜᱩ ᱟᱠᱟᱫᱮᱭᱟ? ᱜᱟᱹᱲᱤ ᱱᱩᱭ ᱜᱟᱹᱲᱤ ᱞᱤᱧ ᱟᱥᱮᱱ ᱟᱹᱜᱩ ᱠᱟᱫᱮᱭᱟ᱾ ᱟᱨ ᱛᱮᱦᱮᱧ ᱠᱤ ᱱᱚᱰᱮ ᱞᱤᱧ ᱦᱮᱡ ᱟᱠᱟᱱᱟ, ᱵᱟᱠᱷᱟᱱ ᱟᱞᱮ ᱠᱤ ᱱᱚᱰᱮ ᱛᱤᱥ ᱞᱮ ᱦᱤᱡᱩᱜᱼᱟ? ᱛᱤᱥ ᱦᱚᱸ ᱵᱟᱹᱧ ᱧᱮᱞ ᱵᱟᱞᱮ ᱦᱤᱡᱩᱜᱼᱟ᱾ ᱟᱫᱚ ᱦᱚᱸ, ᱴᱷᱤᱠ ᱜᱮᱭᱟ᱾ ᱦᱚᱸ, ᱢᱟ ᱟᱞᱮ ᱢᱟᱹᱭ ᱛᱟᱠᱚ ᱪᱮᱫ ᱠᱚᱠᱚ ᱮᱢᱟ ᱵᱤᱱ ᱠᱟᱱᱟ, ᱢᱟ᱾ ᱦᱳᱭ᱾ ᱡᱚᱢ ᱜᱚᱛᱮ ᱟᱨ ᱧᱩ ᱜᱚᱛᱮ ᱞᱚᱜᱚᱱ ᱩᱴᱷᱟᱹᱜ ᱵᱤᱱ, ᱦᱳᱭ᱾ ᱦᱮᱸ, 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 ᱴᱷᱤᱠ ᱜᱮᱭᱟ᱾ ᱟᱹᱞᱤᱧ ᱱᱚᱰᱮ ᱠᱷᱚᱱᱞᱤᱧ ᱪᱟᱞᱟᱜᱼᱟ᱾ ᱠᱳᱱᱳ ᱯᱨᱚᱵᱞᱮᱢ ᱵᱟᱝᱟ᱾ ᱦᱮᱸ, ᱯᱨᱚᱵᱞᱮᱢ ᱵᱟᱭ ᱦᱩᱭᱩᱜᱼᱟ ᱛᱚ? ᱵᱟᱭ ᱦᱩᱭᱩᱜᱼᱟ, ᱟᱹᱞᱤᱧ ᱯᱩᱨᱟᱹ ᱞᱤᱧ ᱪᱟᱞᱟᱜᱼᱟ᱾ ᱡᱟᱦᱟᱸ ᱜᱮ ᱚᱸᱰᱮ ᱨᱩᱯᱤ ᱢᱟᱹᱭ ᱡᱚᱢᱟᱜ ᱠᱚ ᱮᱢᱟᱭ, ᱟᱨ ᱢᱟᱹᱭ, ᱮᱢ ᱯᱚᱴᱟᱣ ᱟᱠᱟᱫ ᱠᱤᱱᱟ ᱯᱮ ᱛᱚ? ᱢᱟ ᱞᱟᱜᱮ ᱵᱤᱫᱟᱹᱭ ᱠᱤᱱ ᱯᱮ᱾ ᱟᱹᱞᱤᱧ ᱫᱚ ᱠᱟᱹᱡ ᱤᱭᱟᱹ, ᱫᱮ ᱞᱚᱴᱟ ᱫᱟᱜ ᱮᱢᱟᱞᱤᱧ ᱯᱮ, ᱠᱟᱹᱡ ᱟᱹᱨᱩᱵ ᱧᱚᱜᱚᱜ ᱟᱹᱞᱤᱧ ᱛᱤ ᱠᱚ᱾ ᱚ, ᱱᱩᱠᱤᱱ ᱫᱚ ᱞᱚᱴᱟ ᱫᱟᱜ ᱠᱚ? ᱦᱳᱭ᱾ ᱦᱳᱭ, ᱴᱷᱤᱠ ᱜᱮᱭᱟ, ᱢᱟ᱾ ᱢᱟ ᱢᱟᱹᱭ, ᱞᱚᱴᱟ ᱫᱟᱜ ᱠᱚ ᱟᱹᱜᱩᱣᱟᱠᱤᱱ ᱯᱮ᱾ ᱦᱚᱸ, ᱟᱹᱜᱩ ᱠᱮᱜᱼᱟ ᱠᱚ ᱞᱚᱴᱟ ᱫᱟᱜ᱾ ᱤᱭᱟᱹ, ᱟᱹᱞᱤᱧ ᱫᱚ, ᱟᱹᱞᱤᱧ ᱛᱮᱫᱚ ᱵᱟᱹᱞᱤᱧ ᱟᱹᱨᱩᱵᱟ, ᱫᱩᱞ ᱟᱹᱞᱤᱧ ᱵᱤᱱ᱾ ᱦᱟᱺᱰᱤ ᱢᱟ ᱵᱟᱹᱵᱤᱱ ᱧᱩ ᱪᱟᱵᱟ ᱞᱮᱫ ᱫᱚ᱾ ᱟᱫᱚ ᱠᱟᱛᱷᱟ ᱦᱩᱭᱩᱜ ᱠᱟᱱᱟ, ᱟᱹᱞᱤᱧ ᱫᱚ ᱜᱚᱴᱟ ᱜᱟᱹᱲᱤ ᱞᱤᱧ ᱟᱥᱮᱱ ᱟᱹᱜᱩ ᱦᱳᱭ᱾ ᱞᱟᱸᱜᱟ ᱪᱟᱵᱟᱭᱮᱱᱟ᱾ ᱦᱳᱭ, ᱞᱟᱸᱜᱟ ᱪᱟᱵᱟᱭᱮᱱᱟᱞᱤᱧ᱾ ᱪᱚ, ᱟᱹᱞᱤᱧ ᱚᱱᱛᱮ ᱨᱮ ᱫᱩᱞ ᱟᱹᱞᱤᱧ ᱵᱤᱱ᱾ ᱱᱚᱜᱼᱚ ᱱᱚᱰᱮ ᱜᱮ ᱟᱹᱨᱩᱵᱚᱜ ᱵᱤᱱ ᱥᱮ᱾ ᱵᱟᱝ, ᱵᱟᱝ, ᱟᱹᱞᱤᱧ ᱱᱚᱣᱟ ᱚᱱᱛᱮ ᱨᱮᱞᱤᱧ ᱟᱹᱨᱩᱵᱚᱜᱼᱟ, ᱱᱚᱣᱟ ᱚᱱᱛᱮ ᱨᱮ᱾ ᱚᱱᱛᱮ ᱨᱮ᱾ ᱨᱩᱯᱤ ᱢᱟᱹᱭ ᱦᱚᱸ ᱠᱟᱹᱴᱤᱡ ᱟᱹᱨᱩᱵ ᱧᱚᱜ᱾ ᱦᱳᱭ, ᱱᱩᱭ ᱦᱚᱸ ᱤᱭᱟᱹ ᱦᱩᱭᱩᱜᱼᱟ᱾ ᱫᱮᱞᱟ᱾ ᱢᱟ ᱱᱚᱰᱮ ᱛᱟᱦᱮᱸ ᱦᱟᱛᱟᱲᱚᱜ᱾ ᱱᱚᱜᱼᱚ ᱱᱚᱣᱟ ᱫᱟᱜ ᱜᱷᱟᱴ ᱥᱮᱫ ᱨᱮ᱾ ᱟᱹᱞᱤᱧ ᱢᱟ, ᱟᱹᱞᱤᱧ᱾ ᱱᱚᱜᱼᱚᱭ, ᱤᱭᱟᱹ, ᱠᱟᱛᱷᱟ ᱫᱚ ᱪᱮᱫ ᱦᱚᱸ ᱵᱟᱝᱟ᱾ ᱟᱢᱤᱧ ᱠᱩᱥᱤᱭᱟᱢ ᱠᱟᱱᱟ, ᱚᱱᱟ ᱠᱷᱟᱹᱛᱤᱨ ᱛᱮᱦᱮᱧ ᱤᱧ ᱜᱟᱹᱲᱤ ᱟᱥᱮᱱ ᱦᱮᱡ ᱟᱠᱟᱱᱟ᱾ ᱟᱸᱡᱚᱢ ᱫᱟᱲᱮᱭᱟᱜ ᱠᱟᱱᱟ ᱥᱮ ᱵᱟᱝ ᱟᱸᱡᱚᱢ ᱫᱟᱲᱮᱭᱟᱜ ᱠᱟᱱᱟ? ᱦᱮᱸ? ᱚᱠᱟᱨᱮ ᱱᱚᱣᱟ ᱠᱟᱛᱷᱟ ᱫᱚ ᱟᱸᱡᱚᱢᱚᱜ ᱠᱟᱱᱟ? ᱤᱧ ᱚᱠᱟ ᱞᱮᱠᱟᱧ ᱟᱸᱡᱚᱢ ᱠᱮᱜᱼᱟ, ᱚᱠᱚᱭ ᱨᱚᱲ ᱠᱮᱫ ᱞᱮᱠᱟ? ᱮᱭᱟ, ᱪᱮᱫ ᱠᱟᱛᱷᱟᱭ ᱞᱟᱹᱭᱮᱜᱼᱟ? ᱨᱟᱹᱜᱤᱜ ᱠᱟᱱᱟᱭ ᱯᱟᱞᱮ, ᱥᱮ ᱟᱡ ᱵᱟᱭ ᱟᱸᱡᱚᱢ ᱴᱷᱤᱠᱟ? ᱤᱧ ᱫᱩᱥᱨᱟᱹ ᱯᱟᱹᱨᱤᱧ ᱞᱟᱹᱭ ᱞᱮᱜᱮ, ᱯᱟᱞᱮ ᱟᱸᱡᱚᱢ ᱴᱷᱤᱠᱟᱹᱭ ᱜᱮᱭᱟ ᱦᱟᱸᱜ ᱟᱯᱮ᱾ ᱫᱮ, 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 ᱫᱮ᱾ ᱠᱟᱛᱷᱟ ᱦᱩᱭᱩᱜ ᱠᱟᱱᱟ, ᱟᱢ ᱛᱤᱥ ᱠᱷᱚᱱᱤᱧ ᱧᱮᱞ ᱟᱠᱟᱫ, ᱮᱱ ᱦᱤᱞᱳᱜ ᱠᱷᱚᱱ ᱤᱧ ᱫᱚᱧ ᱯᱟᱜᱽᱞᱟ ᱪᱟᱵᱟ ᱟᱠᱟᱱᱟ᱾ ᱚᱱᱟᱛᱮ ᱟᱢ ᱠᱷᱟᱹᱛᱤᱨ ᱛᱮ ᱤᱧ ᱜᱟᱹᱲᱤ ᱟᱥᱮᱱ ᱦᱮᱡ ᱟᱠᱟᱱᱟ, ᱟᱸᱡᱚᱢ? ᱟᱢ ᱜᱮᱢ ᱨᱚᱲᱮᱫᱼᱟ ᱥᱮ ᱪᱮᱫ? ᱵᱟᱝᱟ, ᱵᱟᱝᱟ, ᱟᱹᱞᱤᱧ ᱫᱚ ᱵᱟᱹᱞᱤᱧ ᱞᱟᱹᱭᱟ, ᱢᱟᱱᱮ, ᱰᱟᱴᱟ ᱠᱟᱹᱡ ᱯᱟᱱ ᱡᱚᱢ ᱛᱮ ᱤᱭᱟᱹ ᱟᱠᱟᱱᱟ ᱛᱚ, ᱢᱟᱱᱮ, ᱡᱚᱸᱫᱽᱨᱟ ᱠᱟᱱᱟ ᱛᱚ ᱞᱤᱧ ᱜᱟᱥᱟᱣ ᱧᱚᱜᱮᱜᱼᱟ᱾ ᱟᱹᱞᱤᱧ ᱢᱟ ᱚᱠᱟ ᱞᱮᱠᱟ ᱦᱚᱸ, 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 ᱦᱚᱸ ᱞᱤᱧ ᱟᱸᱡᱚᱢᱮᱜᱼᱟ᱾ ᱟᱸᱡᱚᱢᱮᱜᱼᱟ? ᱦᱮᱸ᱾ ᱭᱟ, ᱵᱟᱭ ᱟᱸᱡᱚᱢ ᱴᱷᱤᱠᱟᱹ ᱞᱮᱜᱼᱟ, ᱫᱩᱥᱨᱟᱹ ᱵᱮᱥ ᱴᱷᱤᱠ ᱤᱧ ᱞᱟᱹᱭᱟᱭ ᱜᱮ, ᱡᱟᱦᱟᱸ ᱞᱮᱠᱟ ᱨᱮ ᱱᱚᱣᱟ ᱥᱩᱡᱳᱜᱽ ᱵᱟᱹᱧ ᱟᱲᱟᱜ ᱜᱮᱭᱟ, ᱞᱟᱹᱭᱟᱭ ᱜᱮ, ᱡᱟᱦᱟᱸ ᱞᱮᱠᱟ ᱨᱤᱧ ᱯᱚᱴᱟᱣᱮᱭᱟᱹᱧ, ᱟᱨ ᱱᱚᱣᱟ ᱥᱩᱡᱳᱜᱽ ᱛᱤᱥ ᱨᱮᱦᱚᱸ ᱵᱟᱝ ᱧᱟᱢᱚᱜᱼᱟ᱾ ᱫᱮ, ᱫᱟᱜ ᱟᱨ ᱠᱟᱹᱡ ᱵᱟᱝ ᱥᱟᱯᱷᱟ ᱟᱠᱟᱱ ᱛᱤᱧᱟᱹ ᱰᱟᱴᱟ᱾ ᱮ ᱦᱚᱱᱩ, ᱟᱹᱰᱤ ᱡᱳᱨᱤᱧ ᱠᱩᱥᱤᱭᱟᱢ ᱠᱟᱱᱟ, ᱚᱱᱟ ᱠᱷᱟᱹᱛᱤᱨ ᱛᱮᱦᱮᱧ ᱦᱮᱡ ᱟᱠᱟᱱᱟ, ᱟᱸᱡᱚᱢ ᱴᱷᱤᱠᱟᱹ ᱫᱟᱲᱮᱭᱟᱜ ᱠᱟᱱᱟ ᱥᱮ ᱵᱟᱝ? ᱮᱱᱟ ᱱᱩᱭ ᱦᱮᱨᱮᱞ ᱫᱚ ᱪᱮᱫ ᱮ ᱞᱟᱹᱭ ᱠᱮᱜᱼᱟ? ᱤᱧᱮ ᱠᱩᱥᱤᱭᱟᱹᱧ ᱠᱟᱱᱟ᱾ ᱦᱟᱯᱮ ᱠᱟᱭ ᱠᱟᱹᱱᱟᱹᱧ ᱦᱟᱸᱜ᱾ ᱠᱟᱛᱷᱟ ᱪᱮᱫ ᱞᱟᱹᱭ ᱠᱟᱛᱮᱧ ᱢᱮᱛᱟᱢᱟ, ᱟᱢᱤᱧ ᱠᱩᱥᱤᱭᱟᱢ ᱠᱟᱱ ᱠᱟᱛᱷᱟ᱾ ᱮ ᱯᱟᱱᱢᱟ, ᱫᱮ, ᱟᱨ ᱫᱩᱥᱨᱟᱹ ᱫᱟᱜ ᱫᱮ, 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 ᱢᱟ, ᱫᱮ, ᱢᱟ, ᱤᱢᱟᱹᱧ ᱵᱤᱱ ᱫᱮ᱾ ᱮ, ᱵᱟᱝ ᱜᱟᱱᱚᱜᱼᱟ ᱭᱟ᱾ ᱭᱟ ᱠᱚ ᱫᱟᱫᱟᱞ ᱠᱟᱱᱟ, ᱪᱚᱞᱚ ᱞᱟᱝ ᱫᱟᱹᱲ ᱞᱮᱜᱮ, ᱪᱚᱞᱚ, ᱪᱚᱞᱚ, ᱫᱟᱹᱲ ᱞᱮᱜᱮ, ᱫᱟᱹᱲ ᱞᱮᱜᱮ᱾ ᱵᱟᱹᱵᱩ ᱵᱤᱫᱩ ᱮᱨᱮᱞ ᱱᱟᱭ ᱛᱮ ᱜᱤᱡ ᱠᱤᱫᱤᱧᱟ, ᱰᱟᱸᱰᱟ ᱠᱚ ᱨᱳᱜᱽ ᱠᱮᱫ ᱛᱤᱧᱟ᱾ ᱚᱠᱚᱭ ᱵᱩᱰᱷᱤ ᱭᱟ, ᱦᱚᱨ ᱵᱟᱠᱚ ᱧᱮᱧᱮᱞ ᱠᱟᱱᱟ᱾ ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱢᱟᱱᱮ ᱠᱟᱛᱷᱟ ᱤᱧ ᱫᱚ ᱵᱩᱰᱷᱤ ᱮᱨᱟ ᱦᱚᱲ, ᱤᱧ ᱛᱤᱧ ᱵᱩᱞ ᱟᱠᱟᱱᱟ ᱛᱮᱦᱮᱧ ᱫᱚ᱾ ᱫᱚ ᱵᱟᱢ ᱧᱮᱧᱮᱞ ᱠᱟᱱᱟ, ᱠᱟᱬᱟ ᱟᱠᱟᱱᱟ᱾ ᱢᱟᱱᱮ, ᱟᱸᱡᱚᱢ ᱢᱮ ᱠᱟᱛᱷᱟ᱾ ᱤᱧ ᱛᱮᱦᱮᱧ ᱫᱚ ᱪᱮᱫ ᱫᱤᱱ ᱠᱟᱱᱟ ᱢᱟᱥᱮ ᱞᱟᱹᱭ ᱢᱮ? ᱛᱮᱦᱮᱧ ᱫᱚ ᱜᱟᱹᱲᱤ ᱟᱥᱮᱱ ᱫᱤᱱ, ᱦᱳᱭ᱾ ᱟᱫᱚ ᱤᱧ ᱫᱚ ᱜᱟᱹᱲᱤ ᱟᱥᱮᱱᱤᱧ ᱪᱟᱞᱟᱣ ᱞᱮᱱᱟ᱾ ᱦᱮᱸ᱾ ᱟᱫᱚ ᱪᱟᱜ ᱮᱢ ᱫᱟᱹᱲᱮᱜᱼᱟ? ᱟᱫᱚ ᱜᱟᱹᱲᱤ ᱟᱥᱮᱱ ᱢᱟᱧ ᱪᱟᱞᱟᱣ ᱞᱮᱱᱟ᱾ ᱪᱮᱫ ᱮᱢ ᱞᱟᱹᱭᱟ, ᱩᱱᱤ ᱢᱤᱫᱴᱟᱝ ᱠᱩᱲᱤ ᱠᱚᱭ ᱢᱟ ᱮᱢᱟᱫᱤᱧᱟ᱾ ᱮᱸᱜᱟᱛᱮ ᱪᱮᱫ ᱮᱢ ᱞᱟᱹᱭᱟ, ᱤᱧ ᱢᱟ ᱡᱟᱣ ᱠᱷᱚᱱ ᱢᱟᱧ ᱠᱩᱥᱤᱭᱟᱭ ᱜᱮ ᱛᱟᱦᱮᱸᱫ ᱜᱮ᱾ ᱮᱸᱜᱟᱛᱮ ᱢᱚᱱᱮ ᱠᱟᱛᱷᱟ ᱢᱟ ᱵᱟᱹᱧ ᱞᱟᱹᱭ ᱠᱟᱫᱮ ᱛᱟᱦᱮᱸᱫ᱾ ᱟᱫᱚᱧ ᱢᱮᱱᱟ, ᱚᱸᱰᱮ ᱜᱮ ᱩᱱᱤ ᱫᱚᱧ ᱵᱷᱩᱞᱟᱹᱣᱮᱭᱟ᱾ ᱟᱫᱚ ᱱᱮᱛᱟᱨ ᱜᱚᱲᱚᱢ ᱢᱟᱯᱮ ᱪᱤᱠᱟᱹ ᱪᱟᱵᱟᱭᱮᱱ ᱪᱚ, ᱵᱷᱩᱞᱟᱹᱣ ᱛᱮᱜᱮ ᱯᱮ ᱵᱟᱯᱞᱟᱜ ᱠᱟᱱ᱾ ᱟᱞᱮ ᱩᱱ ᱫᱤᱱ ᱥᱮᱫᱟᱭ ᱫᱚᱞᱮ ᱛᱟᱦᱮᱸ ᱞᱮᱱᱟ, ᱠᱷᱟᱹᱞᱤ ᱧᱮᱞ ᱧᱮᱯᱮᱞ ᱟᱛᱮ ᱥᱟᱨ ᱥᱟᱹᱜᱩᱱ ᱟᱛᱮ ᱞᱮ ᱵᱟᱯᱞᱟᱜ ᱠᱟᱱ ᱛᱟᱦᱮᱸᱫ᱾ ᱟᱫᱚ ᱟᱸᱡᱚᱢ ᱢᱮ ᱤᱧᱟᱹᱜ ᱠᱟᱛᱷᱟ, ᱢᱟᱱᱮ ᱩᱱᱤ ᱱᱟᱦᱟᱜ ᱤᱧ ᱵᱷᱩᱞᱟᱹᱣ ᱞᱟᱹᱜᱤᱫ ᱱᱟᱦᱟᱜ, ᱟᱫᱚ ᱱᱟᱦᱟᱜ ᱤᱧ ᱢᱮᱛᱟᱭ ᱠᱟᱱᱟ, ᱟᱢᱤᱧ ᱠᱩᱥᱤᱭᱟᱢ ᱠᱟᱱᱟ, ᱫᱩᱞᱟᱹᱲᱟᱢ ᱠᱟᱱᱟ, ᱥᱤᱵᱤᱞᱟᱢ ᱠᱟᱱᱟ᱾ ᱩᱱᱤ ᱫᱚ ᱮᱸᱜᱟᱛᱮ᱾ ᱤᱭᱟᱹ ᱜᱚᱲᱚᱢ, ᱞᱟᱹᱭ ᱢᱮ, ᱚᱠᱚᱭ ᱠᱩᱲᱤ ᱠᱟᱱᱟᱭ, ᱵᱟᱝᱠᱷᱟᱱ ᱤᱧ ᱨᱟᱭᱵᱟᱨᱟᱢᱟ᱾ ᱦᱮᱸ, ᱞᱟᱹᱭ ᱟᱢᱟᱹᱧ᱾ ᱦᱳᱭ᱾ ᱨᱟᱭᱵᱟᱨᱤᱧᱟᱢ ᱛᱚ? ᱦᱳᱭ᱾ ᱩᱱᱤ ᱚᱠᱚᱭ ᱦᱚᱯᱚᱱ ᱮᱨᱟ? ᱪᱮᱫ ᱛᱟᱭ ᱧᱩᱛᱩᱢ? ᱚᱱᱮ ᱚᱱᱟ ᱢᱤᱫᱴᱟᱝ ᱚᱲᱟᱜ ᱵᱟᱹᱪᱩᱜ ᱟᱹᱱᱤᱡ, ᱚᱱᱮ ᱩᱱᱤ ᱯᱟᱱᱚ ᱛᱟᱭ ᱧᱩᱛᱩᱢ᱾ ᱤᱧ ᱯᱟᱱᱚ? ᱦᱳᱭ᱾ ᱦᱟᱯᱮ ᱤᱧᱤᱡ ᱠᱚᱲᱟ᱾ ᱟᱭᱳ, ᱟᱭᱳ, ᱜᱚᱲᱚᱢ ᱠᱩᱲᱤ ᱠᱟᱱᱟ᱾ ᱤᱧ ᱫᱚ ᱪᱮᱫᱟᱜ ᱤᱧ ᱞᱟᱹᱭ ᱠᱮᱫᱟ ᱱᱚᱣᱟ ᱠᱟᱛᱷᱟ ᱫᱚ? ᱮᱱᱛᱮ ᱦᱟᱯᱲᱟ ᱦᱚᱪᱚ ᱠᱟᱹᱱᱟᱹᱧ ᱫᱩᱥᱨᱟᱹ᱾ ᱮᱱᱟ ᱢᱟᱥᱮ ᱱᱟ, ᱢᱟᱥᱮ ᱱᱩᱭ ᱰᱟᱝᱨᱟ ᱨᱟᱯᱟᱜ ᱦᱮᱨᱮᱞ ᱫᱚ ᱜᱟᱹᱲᱤ ᱟᱥᱮᱱ ᱢᱮᱱᱛᱮ ᱦᱮᱡ ᱟᱠᱟᱱ ᱛᱮ ᱤᱧᱤᱡ ᱜᱚᱲᱚᱢ ᱠᱩᱲᱤ ᱯᱟᱱᱚᱭ ᱵᱷᱩᱞᱟᱹᱣᱮ ᱠᱟᱱᱟ᱾ ᱞᱟᱡᱟᱣ ᱵᱟᱹᱱᱩᱜ ᱛᱮ ᱢᱮᱫ ᱠᱚ ᱴᱷᱩᱠᱚᱜ ᱛᱟᱭ ᱢᱟ᱾